ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱥᱟᱱᱛᱟᱲ ᱠᱚᱣᱟᱜ ᱵᱟᱯᱞᱟ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ᱾ ᱱᱚᱣᱟ ᱫᱚ ᱫᱚᱥᱟᱨ ᱯᱟᱨᱴ ᱠᱟᱱᱟ᱾ ᱥᱟᱱᱛᱟᱲ ᱠᱚᱣᱟᱜ ᱤᱭᱩᱱᱤᱯᱷᱟᱭ ᱨᱩᱞ ᱜᱟᱭᱤᱰ ᱵᱩᱠ ᱨᱮᱵᱚᱱ ᱵᱟᱰᱟᱭ ᱧᱟᱢᱟ ᱥᱟᱱᱛᱟᱲ ᱠᱚᱣᱟᱜ ᱵᱟᱯᱞᱟ ᱠᱟᱛᱷᱟ᱾ ᱛᱚ ᱫᱮᱞᱟ ᱵᱚᱱ ᱧᱮᱞ ᱞᱮᱜᱮ᱾ ᱥᱟᱸᱜᱮ ᱵᱟᱹᱨᱭᱟᱹᱛ ᱵᱟᱯᱞᱟ᱾ ᱥᱟᱸᱜᱮ ᱵᱟᱹᱨᱭᱟᱹᱛ ᱵᱟᱯᱞᱟ ᱨᱮ ᱨᱟᱭᱵᱟᱨᱤᱡ ᱵᱟᱨᱭᱟ ᱵᱟᱦᱟᱞ ᱦᱩᱭᱩᱜᱼᱟ᱾ ᱵᱟᱹᱨᱭᱟᱹᱛ ᱠᱚᱫᱚ ᱥᱟᱸᱜᱮ ᱠᱚ ᱥᱮᱱᱚᱜᱼᱟ᱾ ᱟᱛᱳ ᱢᱟᱺᱡᱷᱤ ᱥᱟᱞᱟᱜ ᱵᱟᱹᱨᱭᱟᱹᱛ ᱠᱚᱠᱚ ᱥᱮᱱᱚᱜᱼᱟ᱾ ᱜᱚᱱᱯᱚᱱ ᱠᱚ ᱤᱫᱤ ᱛᱚᱨᱟᱭᱟ᱾ ᱵᱟᱱᱟᱨ ᱯᱟᱦᱴᱟ ᱨᱮᱱ ᱛᱮ ᱜᱚᱱᱯᱚᱱ ᱠᱚ ᱧᱮᱞᱟ ᱟᱨ ᱠᱚ ᱪᱟᱯᱟᱞᱟ᱾ ᱵᱤᱱᱛᱤ ᱦᱩᱭᱩᱜᱼᱟ᱾ ᱵᱤᱱᱛᱤ ᱪᱟᱵᱟ ᱛᱟᱭᱚᱢ ᱵᱟᱹᱦᱩ ᱠᱩᱲᱤ ᱠᱚ ᱵᱤᱫᱟᱹᱭᱮᱭᱟ᱾ ᱡᱟᱶᱟᱭ ᱠᱚᱲᱟ ᱫᱚ ᱠᱩᱲᱤ ᱚᱲᱟᱜ ᱵᱟᱯᱞᱟ ᱵᱟᱭ ᱮ ᱥᱮᱱᱚᱜᱼᱟ᱾ ᱠᱚᱲᱟ ᱚᱲᱟᱜ ᱨᱮ ᱥᱤᱨᱤ ᱵᱟᱹᱨᱤ ᱢᱟᱰᱣᱟ ᱠᱚ ᱛᱮᱭᱟᱨᱟ᱾ ᱵᱟᱹᱨᱭᱟᱹᱛ ᱫᱟᱠᱟ ᱫᱚ ᱠᱚᱲᱟ ᱯᱟᱦᱴᱟ ᱨᱮᱱ ᱟᱥᱟᱢᱤ ᱮᱢᱚᱜᱼᱟ᱾ ᱠᱚᱲᱟ ᱚᱲᱟᱜ ᱨᱮ ᱫᱩᱣᱟᱹᱨ ᱪᱷᱟᱴᱠᱟ ᱨᱮ ᱤᱛᱩᱫ ᱥᱤᱸᱫᱩᱨ ᱫᱚ ᱦᱩᱭᱩᱜᱼᱟ᱾ ᱫᱩᱣᱟᱹᱨ ᱤᱛᱩᱫ ᱥᱤᱸᱫᱩᱨ ᱵᱟᱯᱞᱟ᱾ ᱵᱟᱹᱦᱩ ᱪᱤᱭᱟᱹ ᱟᱨ ᱥᱟᱨ ᱥᱟᱹᱜᱩᱱ ᱟᱨᱦᱮ ᱵᱟᱨᱦᱮ ᱠᱚᱲᱟ ᱠᱩᱲᱤ ᱧᱮᱞ ᱧᱮᱯᱮᱞ ᱠᱟᱛᱮ ᱠᱩᱥᱤ ᱦᱩᱭ ᱮᱱ ᱛᱟᱭᱚᱢ, ᱡᱚᱛᱚᱣᱟᱜ ᱡᱩᱫᱤ ᱱᱟᱭ ᱱᱟᱯᱟᱭ ᱜᱮᱭᱟ, ᱮᱱᱠᱷᱟᱱ ᱫᱚ ᱠᱚᱲᱟ ᱯᱟᱦᱴᱟ ᱨᱮᱱ ᱠᱚ ᱥᱟᱨ ᱥᱟᱹᱜᱩᱱ ᱞᱟᱹᱜᱤᱫ ᱠᱩᱲᱤ ᱚᱲᱟᱜ ᱠᱚ ᱥᱮᱱᱚᱜᱼᱟ᱾ ᱢᱟᱺᱡᱷᱤ ᱢᱚᱱᱮ ᱟᱱᱛᱮ ᱱᱚᱣᱟ ᱠᱟᱹᱢᱤ ᱛᱚᱨᱟᱣ ᱞᱟᱹᱜᱤᱫ ᱨᱟᱭᱵᱟᱨ ᱠᱤᱱ ᱠᱚ ᱵᱟᱦᱟᱞ ᱠᱤᱱᱟᱹ᱾ ᱪᱟᱞᱟᱜ ᱢᱟᱲᱟᱝ ᱵᱷᱤᱛᱟᱹᱨ ᱨᱮ ᱯᱮᱨᱮᱡ ᱞᱚᱴᱟ ᱫᱟᱜ ᱠᱚ ᱫᱚᱲᱚᱢ ᱚᱴᱚ ᱠᱟᱜᱼᱟ᱾ ᱟᱫᱽᱣᱟ ᱦᱩᱲᱩ ᱢᱤᱫ ᱱᱟᱣᱟ ᱜᱟᱢᱪᱷᱟ ᱨᱮ ᱢᱤᱫ ᱯᱟᱹᱭᱞᱟᱹ ᱠᱚ ᱥᱚᱝ ᱛᱮᱠᱚ ᱜᱷᱮᱸᱴ ᱛᱚᱨᱟᱭᱟ᱾ ᱟᱛᱳ ᱚᱲᱟᱜ ᱠᱷᱚᱱ ᱩᱰᱩᱠ ᱠᱟᱛᱮ ᱟᱛᱳ ᱥᱤᱢᱟᱹ ᱦᱟᱹᱵᱤᱡ ᱵᱩᱜᱤ ᱵᱟᱹᱲᱤᱡᱟᱜ ᱠᱚ ᱧᱮᱞ ᱯᱚᱨᱚᱠ ᱤᱫᱤᱭᱟ, ᱠᱩᱲᱤ ᱟᱛᱳ ᱥᱤᱢᱟᱹ ᱠᱷᱚᱱ ᱩᱰᱩᱠ ᱥᱮᱴᱮᱨᱚᱜ ᱫᱷᱟᱹᱵᱤᱡ᱾ ᱠᱩᱲᱤ ᱟᱛᱳ ᱨᱮᱱ ᱢᱟᱺᱡᱷᱤ ᱢᱚᱬᱮ ᱦᱚᱲ ᱠᱚ ᱞᱚᱴᱟ ᱫᱟᱜ ᱟᱱᱛᱮ ᱟᱹᱰᱤ ᱢᱟᱱ ᱥᱚᱱᱢᱟᱱ ᱟᱛᱮ ᱠᱚ ᱫᱟᱨᱟᱢ ᱫᱟᱜ ᱠᱚᱣᱟ ᱟᱨ ᱠᱚ ᱵᱩᱜᱤ ᱵᱟᱹᱲᱤᱡ ᱠᱚ ᱠᱩᱯᱞᱤᱭᱟ ᱟᱨ ᱢᱟᱺᱡᱷᱤ ᱚᱲᱟᱜ ᱠᱚ ᱟᱹᱭᱩᱨ ᱤᱫᱤ ᱠᱚᱣᱟ᱾ ᱥᱟᱸᱜᱮ ᱵᱟᱹᱨᱭᱟᱹᱛ ᱵᱟᱯᱞᱟ ᱞᱮᱠᱟ ᱜᱮ ᱠᱩᱲᱤ ᱚᱲᱟᱜ ᱨᱮ ᱢᱟᱹᱱ ᱢᱟᱹᱪᱤ ᱯᱟᱨᱠᱚᱢ ᱨᱮ ᱫᱩᱲᱩᱵ ᱠᱟᱛᱮ ᱞᱚᱴᱟ ᱫᱟᱜ ᱠᱚ ᱩᱰᱩᱠ ᱟᱠᱚ ᱛᱮᱠᱚ ᱡᱚᱦᱟᱨ ᱟᱠᱚᱣᱟ᱾ ᱠᱩᱲᱤ ᱚᱲᱟᱜ ᱨᱮ ᱜᱷᱮᱸᱴ ᱦᱩᱲᱩ ᱯᱟᱹᱭᱞᱟᱹ ᱛᱮᱠᱚ ᱥᱚᱝ ᱨᱩᱣᱟᱹᱲᱟ᱾ ᱠᱚᱲᱟ ᱚᱲᱟᱜ ᱨᱩᱣᱟᱹᱲ ᱠᱟᱛᱮ ᱟᱨᱦᱚᱸ ᱠᱚ ᱥᱚᱝ ᱨᱩᱣᱟᱹᱲᱟ᱾ ᱡᱟᱦᱟᱸ ᱯᱟᱹᱭᱞᱟᱹ ᱛᱮᱠᱚ ᱥᱚᱝ ᱞᱮᱫᱟ᱾ ᱞᱚᱴᱟ ᱫᱟᱜ ᱦᱚᱸᱠᱚ ᱧᱮᱞ ᱨᱩᱣᱟᱹᱲᱟ, ᱯᱮᱨᱮᱡ ᱜᱮᱭᱟ ᱥᱮ ᱠᱚᱢ ᱟᱠᱟᱱᱟ᱾ ᱚᱱᱟ ᱛᱟᱭᱱᱚᱢ ᱠᱩᱲᱤ ᱚᱲᱟᱜ ᱨᱮᱱ ᱠᱚᱲᱟ ᱚᱲᱟᱜ ᱛᱮ ᱥᱟᱨ ᱥᱟᱹᱜᱩᱱ ᱞᱟᱹᱜᱤᱫ ᱠᱚ ᱥᱮᱱᱚᱜᱼᱟ᱾ ᱠᱚᱲᱟ ᱚᱲᱟᱜ ᱨᱮ ᱡᱟᱦᱟᱸ ᱞᱮᱠᱟ ᱵᱷᱤᱛᱟᱹᱨ ᱨᱮ ᱯᱮᱨᱮᱡ ᱞᱚᱴᱟ ᱫᱟᱜ ᱠᱚ ᱫᱚᱨᱚᱢ ᱚᱴᱚ ᱞᱮᱫᱟ, ᱥᱚᱝ ᱯᱟᱹᱭᱞᱟᱹ ᱦᱩᱲᱩ ᱦᱚᱨ ᱛᱮ ᱚᱲᱟᱜ ᱠᱷᱚᱱ ᱩᱰᱩᱠ ᱥᱮᱱᱚᱜ ᱠᱷᱚᱱ ᱮᱦᱚᱵ ᱠᱟᱛᱮ ᱠᱚᱲᱟ ᱚᱲᱟᱜ ᱥᱮᱴᱮᱨᱚᱜ ᱫᱷᱟᱹᱵᱤᱡ ᱵᱩᱜᱤ ᱵᱟᱹᱲᱤᱡ ᱠᱚ ᱧᱮᱞ ᱯᱚᱨᱚᱠ ᱤᱫᱤᱭᱟ᱾ ᱟᱨ ᱚᱱᱠᱟ ᱜᱮ ᱦᱩᱲᱩ ᱠᱚ ᱥᱚᱝᱟ ᱟᱨ ᱨᱩᱣᱟᱹᱲ ᱠᱟᱛᱮ ᱟᱨᱦᱚᱸ ᱠᱚ ᱥᱚᱝ ᱨᱩᱣᱟᱹᱲᱟ᱾ ᱵᱷᱤᱛᱟᱹᱨ ᱨᱮ ᱯᱮᱨᱮᱡ ᱞᱚᱴᱟ ᱫᱟᱜ ᱦᱚᱸᱠᱚ ᱧᱮᱞᱟ, ᱯᱮᱨᱮᱡ ᱜᱮᱭᱟ ᱥᱮ ᱠᱚᱢ ᱟᱠᱟᱱᱟ᱾ ᱡᱩᱫᱤ ᱵᱟᱱᱟᱨ ᱯᱟᱦᱴᱟ ᱦᱤᱡᱩᱜ ᱥᱮᱱᱚᱜ ᱨᱮ ᱥᱟᱱᱟᱢᱟᱜ ᱵᱩᱜᱤ ᱜᱮᱭᱟ, ᱞᱚᱴᱟ ᱫᱟᱜ ᱦᱚᱸ ᱯᱮᱨᱮᱡ ᱜᱮᱭᱟ, ᱥᱚᱝ ᱦᱩᱲᱩ ᱦᱚᱸ ᱤᱱᱟᱹ ᱜᱮᱭᱟ, ᱮᱱᱠᱷᱟᱱ ᱫᱚ ᱥᱟᱹᱜᱩᱱ ᱜᱮᱭᱟ᱾ ᱡᱩᱫᱤ ᱦᱤᱡᱩᱜ ᱥᱮᱱᱚᱜ ᱨᱮ ᱵᱟᱹᱲᱤᱡᱟᱜ ᱜᱮ ᱧᱮᱞ ᱮᱱᱟ, ᱵᱷᱤᱛᱟᱹᱨ ᱨᱮ ᱞᱚᱴᱟ ᱫᱟᱜ ᱦᱚᱸ ᱠᱚᱢ ᱮᱱᱟ, ᱥᱚᱝ ᱦᱩᱲᱩ ᱦᱚᱸ ᱠᱚᱢ ᱮᱱᱟ, ᱮᱱᱠᱷᱟᱱ ᱫᱚ ᱚᱥᱟᱹᱜᱩᱱ ᱮᱱᱟ, ᱮᱲᱮᱭᱮᱱᱟ ᱢᱮᱱᱛᱮ ᱠᱚ ᱢᱮᱱᱟ᱾ ᱡᱩᱫᱤ ᱮᱲᱮᱭᱮᱱᱟ, ᱛᱚᱵᱮ ᱵᱟᱯᱞᱟ ᱫᱚ ᱵᱟᱝ ᱨᱟᱹᱯᱩᱫᱚᱜᱼᱟ᱾ ᱮᱲᱮ ᱞᱟᱹᱜᱤᱫ ᱵᱟᱱᱟᱨ ᱯᱟᱦᱴᱟ ᱨᱮᱱ ᱢᱚᱬᱮ ᱢᱟᱺᱡᱷᱤ ᱦᱚᱲ ᱟᱨ ᱵᱟᱱᱟᱨ ᱯᱟᱦᱴᱟ ᱨᱮᱱ ᱚᱲᱟᱜ ᱦᱚᱲ ᱠᱚ ᱛᱩᱞᱩᱡ ᱮᱲᱮ ᱠᱷᱟᱱᱰᱚᱱ ᱞᱟᱹᱜᱤᱫ ᱵᱟᱱᱟᱨ ᱟᱛᱳ ᱛᱟᱞᱟ ᱢᱟᱞᱟ ᱡᱟᱭᱜᱟ ᱞᱮᱠᱟᱱ ᱦᱚᱨ ᱨᱮᱠᱚ ᱵᱚᱸᱜᱟ ᱵᱩᱨᱩᱭᱟ᱾ ᱮᱲᱮ ᱵᱚᱸᱜᱟ ᱨᱮ ᱯᱮᱭᱟ ᱥᱤᱢ ᱠᱚ ᱞᱟᱹᱠᱛᱤᱜᱼᱟ, ᱯᱩᱸᱰ ᱥᱟᱺᱰᱤ, ᱟᱨᱟᱜ ᱥᱟᱺᱰᱤ, ᱨᱤᱥᱟᱹ ᱥᱤᱢ ᱡᱟᱦᱟᱸ ᱞᱮᱠᱟᱱᱤᱡ ᱜᱮ᱾ ᱡᱚᱢ ᱧᱩ᱾ ᱥᱟᱨ ᱥᱟᱹᱜᱩᱱ ᱛᱟᱭᱱᱚᱢ ᱡᱚᱢ ᱧᱩ ᱞᱟᱹᱜᱤᱫ ᱠᱚ ᱱᱮᱰᱟᱭᱟ᱾ ᱠᱩᱲᱤ ᱚᱲᱟᱜ ᱨᱮᱱ ᱠᱚᱲᱟ ᱚᱲᱟᱜ ᱡᱚᱢ ᱧᱩ ᱠᱚ ᱥᱮᱱᱚᱜᱼᱟ᱾ ᱚᱸᱰᱮ ᱜᱮ ᱜᱚᱱ ᱯᱚᱱ ᱟᱨ ᱵᱟᱯᱞᱟ ᱨᱮᱭᱟᱜ ᱠᱟᱛᱷᱟ ᱠᱚ ᱜᱟᱞᱚᱪ ᱜᱚᱴᱟᱭᱟ᱾ ᱜᱟᱹᱨᱫᱤ ᱡᱟᱶᱟᱭ ᱵᱟᱯᱞᱟ᱾ ᱱᱚᱣᱟ ᱵᱟᱯᱞᱟ ᱨᱮᱫᱚ ᱜᱟᱹᱨᱫᱤ ᱡᱟᱶᱟᱭ ᱧᱩᱛᱩᱢ ᱛᱮ ᱠᱩᱲᱤ ᱦᱚᱯᱚᱱ ᱚᱲᱟᱜ ᱨᱮᱜᱮ ᱠᱚᱲᱟ ᱦᱚᱯᱚᱱ ᱫᱚ ᱛᱟᱦᱮᱸ ᱦᱩᱭ ᱟᱭᱟ᱾ ᱠᱩᱲᱤᱭᱟᱜ ᱥᱟᱱᱟᱢ ᱪᱚᱞ ᱚᱪᱚᱞ ᱥᱚᱢᱯᱚᱛᱤ ᱪᱮᱛᱟᱱ ᱨᱮ ᱠᱚᱲᱟ ᱫᱚ ᱦᱚᱠᱮ ᱧᱟᱢᱟ᱾ ᱥᱟᱸᱜᱷᱟ ᱵᱟᱯᱞᱟ᱾ ᱟᱵᱚ ᱥᱟᱶᱛᱟ ᱨᱮ ᱥᱟᱸᱜᱷᱟ ᱵᱟᱯᱞᱟ ᱫᱚ ᱪᱚᱞᱚᱱ ᱢᱮᱱᱟᱜᱼᱟ ᱥᱮᱫᱟᱭ ᱠᱷᱚᱱ ᱜᱮ᱾ ᱠᱚᱲᱟ ᱡᱩᱫᱤ ᱜᱚᱡ ᱜᱩᱨ ᱞᱮᱱᱠᱷᱟᱱ ᱵᱟᱹᱦᱩ ᱠᱩᱲᱤ ᱨᱟᱺᱰᱤᱜᱼᱟ᱾ ᱩᱱᱤ ᱨᱟᱺᱰᱤ ᱟᱠᱟᱱ ᱵᱟᱹᱦᱩ ᱠᱩᱲᱤ ᱜᱚᱡ ᱜᱩᱨ ᱟᱠᱟᱱ ᱠᱚᱲᱟ ᱨᱮᱱ ᱵᱚᱠᱚᱛ ᱠᱚᱲᱟ ᱥᱟᱞᱟᱜ ᱵᱟᱝᱠᱷᱟᱱ ᱥᱩᱨ ᱥᱟᱺᱜᱤᱧ ᱢᱟᱭᱟᱝ ᱦᱟᱹᱴᱤᱧ ᱠᱚᱲᱟ ᱥᱟᱶ ᱠᱩᱲᱤ ᱠᱚᱲᱟ ᱵᱟᱱᱟᱨ ᱦᱚᱲᱟᱜ ᱥᱚᱦᱢᱚᱛᱤ ᱛᱮ ᱥᱟᱸᱜᱷᱟ ᱵᱟᱯᱞᱟ ᱦᱩᱭ ᱫᱟᱲᱮᱭᱟᱜᱼᱟ᱾ ᱡᱟᱶᱟᱭ ᱠᱚᱲᱟ ᱫᱚ ᱠᱷᱩᱫ ᱴᱩᱝᱜᱤ ᱵᱟᱝᱠᱷᱟᱱ ᱜᱩᱞᱟᱹᱪᱤ ᱵᱟᱦᱟ ᱨᱮ ᱥᱤᱸᱫᱩᱨ ᱴᱤᱰᱟᱹᱜ ᱠᱟᱛᱮ ᱥᱟᱸᱜᱷᱟᱭᱮ ᱠᱟᱱ ᱠᱩᱲᱤ ᱥᱩᱜ ᱨᱮ ᱞᱮᱸᱜᱟ ᱛᱤ ᱛᱮ ᱨᱮᱵᱮᱫ ᱟᱭᱟ᱾ ᱤᱱᱟᱹ ᱛᱟᱭᱱᱚᱢ ᱵᱟᱯᱞᱟ ᱦᱩᱭ ᱮᱱᱟ᱾ ᱡᱩᱫᱤ ᱠᱚᱲᱟ ᱰᱟᱺᱜᱩᱣᱟᱹᱭ ᱛᱟᱦᱮᱱ ᱠᱷᱟᱱ ᱨᱮᱵᱮᱫ ᱟᱭ ᱞᱟᱦᱟ ᱨᱮ ᱥᱟᱠᱟᱢ ᱨᱮᱱ ᱵᱟᱹᱦᱩ ᱡᱟᱶᱟᱭ ᱠᱟᱛᱮ ᱠᱚ ᱥᱤᱸᱫᱩᱨ ᱚᱪᱚᱭᱮᱭᱟ᱾ ᱪᱷᱟᱹᱰᱣᱤ ᱠᱩᱲᱤ ᱵᱟᱯᱞᱟ᱾ ᱟᱵᱚ ᱥᱟᱶᱛᱟ ᱨᱮ ᱪᱷᱟᱹᱰᱣᱤ ᱠᱩᱲᱤ ᱠᱚ ᱵᱟᱯᱞᱟ ᱫᱟᱲᱮᱭᱟᱜᱼᱟ᱾ ᱱᱚᱣᱟ ᱫᱚ ᱟᱵᱚ ᱥᱟᱶᱛᱟ ᱨᱮ ᱪᱚᱞᱚᱱ ᱦᱮᱡ ᱟᱹᱜᱩ ᱟᱠᱟᱱᱟ ᱟᱨ ᱥᱟᱶᱛᱟ ᱦᱚᱸ ᱱᱚᱣᱟ ᱫᱚᱭ ᱢᱟᱱᱟᱣ ᱵᱟᱛᱟᱣ ᱟᱠᱟᱫᱟ᱾ ᱪᱷᱟᱹᱰᱣᱤ ᱠᱩᱲᱤ ᱜᱚᱱᱚᱝ ᱫᱚ ᱵᱟᱭ ᱧᱟᱢᱟ, ᱵᱚᱸᱜᱟ ᱵᱩᱨᱩ ᱥᱟᱡᱟᱣ ᱥᱟᱯᱲᱟᱣ ᱨᱮᱦᱚᱸ ᱵᱟᱭ ᱜᱟᱱᱚᱜᱼᱟ᱾